ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱤᱧᱟᱹᱜ ᱱᱚᱣᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱯᱮ ᱛᱟᱞᱟᱨᱮ ᱢᱤᱫ ᱥᱮᱨᱮᱧ ᱤᱧ ᱚᱞ ᱠᱟᱜᱼᱟ, ᱞᱤᱨᱤᱠᱥ᱾ ᱟᱨ ᱱᱚᱣᱟ ᱥᱮᱨᱮᱧ ᱫᱚ ᱱᱚᱣᱟ ᱴᱨᱮᱱᱰᱤᱝ ᱨᱮ, ᱡᱟᱦᱟᱸ ᱯᱨᱚᱪᱟᱨ ᱯᱨᱚᱥᱟᱨ ᱨᱮ, ᱱᱤᱭᱩᱡᱽ ᱨᱮ ᱯᱷᱮᱞᱟᱣ ᱟᱠᱟᱱ ᱱᱤᱛᱚᱜ, ᱢᱩᱨᱢᱩ ᱠᱩᱲᱤ ᱥᱟᱶ ᱯᱚᱱᱰᱤᱛ ᱠᱚᱲᱟᱣᱟᱜ ᱵᱟᱯᱞᱟ, ᱡᱟᱦᱟᱸ ᱫᱚ ᱴᱷᱟᱹᱣᱠᱟᱹᱣ ᱠᱟᱱᱟ ᱥᱮ ᱦᱩᱭ ᱪᱩᱠᱟᱹᱣ ᱮᱱᱟ᱾ ᱛᱚ ᱚᱱᱟ ᱵᱟᱠᱷᱨᱟ ᱤᱧ ᱩᱱᱤ ᱠᱩᱲᱤ ᱵᱟᱠᱷᱨᱟ ᱢᱤᱫ ᱥᱮᱨᱮᱧ ᱤᱧ ᱚᱞ ᱠᱟᱫᱟ, ᱡᱟᱦᱟᱸ ᱫᱚ ᱟᱵᱚ ᱥᱚᱢᱟᱡᱽ ᱞᱟᱹᱜᱤᱫ ᱵᱚᱱ ᱵᱟᱲᱟᱭ ᱜᱮᱭᱟ ᱡᱮ ᱱᱚᱣᱟ ᱫᱚ ᱟᱹᱰᱤ ᱫᱩᱠᱷᱟᱹᱛ ᱨᱮᱱᱟᱜ ᱵᱟᱛ ᱠᱟᱱᱟ, ᱱᱚᱣᱟ ᱫᱚ ᱟᱵᱚᱣᱟᱜ ᱥᱚᱢᱟᱡᱽ ᱠᱷᱚᱱ ᱵᱟᱨᱦᱮ ᱡᱤᱱᱤᱥ ᱠᱟᱱᱟ, ᱵᱟᱨᱦᱮ ᱠᱟᱹᱢᱤ ᱠᱟᱱᱟ᱾ ᱛᱚ ᱚᱱᱟ ᱵᱟᱠᱷᱨᱟ ᱤᱧ ᱚᱞ ᱠᱟᱜᱼᱟ᱾ ᱟᱨ ᱱᱚᱣᱟ ᱯᱟᱲᱦᱟᱣ ᱧᱮᱞ ᱛᱟᱵᱚᱱ ᱯᱮ, ᱪᱮᱫ ᱤᱧ ᱚᱞ ᱠᱟᱫᱟ ᱟᱨ ᱪᱮᱫ ᱵᱟᱝ᱾ ᱟᱨ ᱤᱧ ᱥᱮᱨᱮᱧ ᱠᱟᱛᱮᱧ ᱟᱸᱡᱚᱢ ᱵᱚᱱᱟ᱾ ᱟᱨ ᱛᱟᱞᱟᱢᱟᱞᱟ ᱨᱮ ᱛᱷᱚᱲᱟ ᱜᱟᱱ ᱰᱤᱥᱴᱟᱵᱽ ᱦᱩᱭᱩᱜᱼᱟ, ᱪᱮᱫᱟᱜ ᱥᱮ ᱱᱚᱣᱟ ᱦᱟᱸᱜ ᱪᱤᱠᱤ ᱛᱤᱧ ᱚᱞ ᱠᱟᱫᱟ᱾ ᱟᱫᱚ ᱪᱤᱠᱤ ᱛᱮ ᱯᱟᱲᱦᱟᱣ ᱨᱮ ᱦᱟᱸᱜ ᱛᱷᱚᱲᱟ ᱫᱤᱠᱠᱟᱛ ᱦᱩᱭᱩᱜᱼᱟ᱾ ᱟᱫᱚ ᱢᱮᱱᱠᱷᱟᱱ ᱵᱤᱪ ᱵᱤᱪ ᱨᱮ ᱦᱟᱸᱜ ᱛᱷᱚᱲᱟ ᱜᱟᱱ ᱡᱩᱫᱤ ᱰᱤᱥᱴᱟᱵᱽ ᱦᱩᱭᱩᱜ ᱠᱷᱟᱡ, ᱠᱳᱭ ᱵᱟᱛ ᱵᱟᱝ ᱠᱟᱱᱟ, ᱤᱠᱟᱹ ᱠᱟᱹᱧᱟ ᱯᱮ, ᱪᱮᱫᱟᱜ ᱥᱮ ᱪᱤᱠᱤ ᱛᱤᱧ ᱚᱞ ᱠᱟᱫᱟ, ᱥᱟᱱᱛᱷᱟᱞᱤ ᱛᱮ᱾ ᱟᱨ ᱟᱯᱮ ᱟᱸᱡᱚᱢ ᱛᱟᱵᱚᱱ ᱯᱮ ᱱᱚᱣᱟ ᱥᱮᱨᱮᱧ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱵᱟᱝ᱾ ᱟᱨ ᱛᱷᱚᱲᱟ ᱜᱟᱱ ᱰᱤᱥᱴᱟᱵᱽ ᱦᱩᱭᱩᱜ ᱠᱷᱟᱡ ᱯᱮ ᱤᱠᱟᱹ ᱠᱟᱹᱧᱟ᱾ ᱢᱟ ᱟᱪᱪᱷᱟ, ᱵᱚᱱ ᱟᱸᱡᱚᱢ ᱞᱮᱜᱮ᱾ ᱟᱢᱮᱢ ᱚᱞ ᱞᱮᱱᱟ, ᱟᱢᱮᱢ ᱯᱟᱲᱦᱟᱣ ᱞᱮᱱᱟ, ᱟᱢᱮᱢ ᱥᱤᱠᱷᱱᱟᱹᱛ ᱞᱮᱱᱟ, ᱟᱢᱮᱢ ᱪᱤᱭᱟᱹ ᱞᱮᱱᱟ, ᱟᱢᱟᱜ ᱥᱚᱢᱟᱡᱽ ᱛᱟᱢᱮᱢ ᱨᱟᱠᱟᱵ ᱪᱮᱛᱟᱱ ᱠᱮᱭᱟ᱾ ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱜᱼᱟ᱾ ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱜᱼᱟ᱾ ᱟᱢᱮᱢ ᱚᱞ ᱞᱮᱱᱟ, ᱟᱢᱮᱢ ᱯᱟᱲᱦᱟᱣ ᱞᱮᱱᱟ, ᱟᱢᱮᱢ ᱥᱤᱠᱷᱱᱟᱹᱛ ᱞᱮᱱᱟ, ᱟᱢᱮᱢ ᱪᱤᱭᱟᱹ ᱞᱮᱱᱟ, ᱟᱢᱟᱜ ᱥᱚᱢᱟᱡᱽ ᱛᱟᱢᱮᱢ ᱪᱮᱛᱟᱱ ᱨᱟᱠᱟᱵ ᱠᱮᱭᱟ᱾ ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱭᱟ᱾ ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱜᱼᱟ᱾ ᱯᱟᱲᱦᱟᱣ ᱠᱟᱛᱮ ᱵᱩᱫᱷᱤ ᱜᱮ ᱵᱟᱝ, ᱱᱚᱠᱨᱤ ᱧᱟᱢ ᱠᱟᱛᱮ ᱥᱩᱫᱷᱤ ᱜᱮ ᱵᱟᱝ᱾ ᱚᱞ ᱯᱟᱲᱦᱟᱣ ᱠᱟᱛᱮ ᱵᱩᱫᱷᱤ ᱜᱮ ᱵᱟᱝ, ᱱᱚᱠᱨᱤ ᱦᱟᱛᱟᱣ ᱠᱟᱛᱮ ᱥᱩᱫᱷᱤ ᱜᱮ ᱵᱟᱝ᱾ ᱥᱚᱢᱟᱡᱽ ᱛᱟᱢᱮᱢ ᱵᱚᱰᱮ ᱠᱮ ᱧᱟᱢᱟᱢ ᱪᱮ, ᱯᱚᱨᱮ ᱛᱮᱭᱮᱢ ᱫᱚᱦᱚᱭᱟ ᱢᱮᱫᱦᱟ ᱛᱟᱢ ᱵᱮ᱾ ᱥᱚᱢᱟᱡᱽ ᱛᱟᱢᱮᱢ ᱵᱚᱰᱮ ᱠᱮ ᱧᱟᱢᱟᱢ ᱪᱮ, ᱯᱚᱨᱮ ᱛᱮᱜᱮᱢ ᱫᱚᱦᱚᱭᱟ ᱢᱮᱫᱦᱟ ᱛᱟᱢ ᱵᱮ᱾ ᱟᱢᱮᱢ ᱚᱞ ᱞᱮᱱᱟ, ᱟᱢᱮᱢ ᱯᱟᱲᱦᱟᱣ ᱞᱮᱱᱟ, ᱟᱢᱮᱢ ᱥᱤᱠᱷᱱᱟᱹᱛ ᱞᱮᱱᱟ, ᱟᱢᱮᱢ ᱪᱤᱭᱟᱹ ᱞᱮᱱᱟ, ᱟᱢᱟᱜ ᱥᱚᱢᱟᱡᱽ ᱛᱟᱢᱮᱢ ᱨᱟᱠᱟᱵ ᱪᱮᱛᱟᱱ ᱠᱮᱭᱟ᱾ ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱭᱟ, ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱭᱟ᱾ ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱭᱟ, ᱱᱚᱠᱨᱤ ᱧᱟᱢ ᱛᱟᱭᱚᱢ ᱞᱮᱵᱮ ᱠᱚᱲᱥᱟ ᱠᱮᱭᱟ᱾ ᱛᱚ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱱᱚᱜᱼᱚᱭ ᱢᱚᱡᱽ ᱛᱮ ᱧᱮᱞ ᱛᱟᱵᱚᱱ ᱯᱮ ᱪᱮᱫ ᱞᱮᱠᱟ ᱥᱮᱨᱮᱧ ᱚᱞ ᱠᱟᱫᱟ᱾ ᱟᱨ ᱥᱮᱛᱟᱜ ᱴᱟᱭᱤᱢ ᱠᱟᱱᱟ ᱟᱨ ᱨᱮᱭᱟᱲ ᱦᱚᱸ ᱨᱮᱭᱟᱲ ᱠᱟᱱᱟ᱾ ᱢᱚᱡᱽ ᱛᱮ ᱧᱮᱞ ᱛᱟᱵᱚᱱ ᱯᱮ, ᱢᱚᱡᱽ ᱛᱮ ᱯᱟᱲᱦᱟᱣ ᱛᱟᱵᱚᱱ ᱯᱮ᱾ ᱟᱨ ᱴᱷᱤᱠ ᱜᱮᱭᱟ, ᱥᱮᱨᱮᱧ ᱯᱮ ᱟᱸᱡᱚᱢ ᱠᱮᱫ ᱛᱟᱵᱚᱱᱟ ᱪᱮᱫ ᱞᱮᱠᱟᱧ ᱥᱮᱨᱮᱧ ᱠᱮᱫᱟ᱾ ᱟᱨ ᱱᱚᱰᱮ ᱡᱟᱦᱟᱸ ᱚᱞ ᱟᱠᱟᱱᱟ ᱚᱱᱟᱜᱤᱧ ᱥᱮᱨᱮᱧ ᱠᱮᱭᱟ᱾ ᱛᱚ ᱪᱮᱫ ᱞᱮᱠᱟ ᱥᱮᱨᱮᱧ ᱯᱮ ᱵᱩᱡᱷᱟᱹᱣ ᱠᱮᱭᱟ? ᱟᱨ ᱧᱟᱯᱟᱢ ᱵᱚᱱ ᱱᱮᱠᱥᱴ ᱴᱟᱭᱤᱢ ᱵᱷᱤᱰᱤᱭᱳ ᱨᱮ᱾ ᱛᱚ ᱴᱷᱤᱠ ᱜᱮᱭᱟ, ᱟᱨ ᱟᱥᱚᱜ ᱠᱟᱹᱱᱟᱹᱧ ᱡᱮ ᱟᱵᱚᱣᱟᱜ ᱥᱟᱱᱛᱟᱲ ᱥᱚᱢᱟᱡᱽ ᱨᱤᱞᱟᱹᱢᱟᱞᱟ ᱵᱚᱱ ᱫᱚᱦᱚᱭ ᱢᱟ, ᱟᱵᱚᱣᱟᱜ ᱥᱟᱱᱛᱟᱲ ᱥᱚᱢᱟᱡᱽ ᱵᱟᱵᱚᱱ ᱵᱚᱰᱮ ᱦᱚᱪᱚᱭ ᱢᱟ᱾ ᱛᱚ ᱡᱟᱦᱟᱸ ᱛᱤᱱᱟᱹᱜ ᱜᱮᱯᱮ ᱧᱮᱞᱮᱫ ᱠᱟᱱᱟ ᱱᱚᱣᱟ ᱵᱷᱤᱰᱤᱭᱳ, ᱛᱷᱚᱲᱟ ᱜᱟᱱ ᱦᱩᱫᱤᱥ ᱛᱟᱵᱚᱱ ᱯᱮ ᱟᱯᱮᱭᱟᱜ ᱥᱚᱢᱟᱡᱽ ᱞᱟᱹᱜᱤᱫ, ᱟᱯᱮᱭᱟᱜ ᱡᱤᱵᱚᱱ ᱞᱟᱹᱜᱤᱫ, ᱟᱯᱮᱭᱟᱜ ᱦᱚᱲᱢᱚ ᱞᱟᱹᱜᱤᱫ, ᱟᱯᱮᱭᱟᱜ ᱞᱟᱹᱭᱼᱞᱟᱠᱪᱟᱨ ᱟᱹᱨᱤᱪᱟᱹᱞᱤ ᱞᱟᱹᱜᱤᱫ᱾ ᱛᱚ ᱢᱟ ᱟᱪᱪᱷᱟ, ᱛᱮᱦᱮᱧ ᱫᱚ ᱱᱤᱝᱠᱟ ᱜᱮ, ᱡᱚᱦᱟᱨ᱾